ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞᱮᱫ ᱠᱟᱱᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱦᱚᱸ ᱟᱯᱮ ᱠᱚᱣᱟᱜ ᱫᱟᱭᱟ ᱫᱩᱞᱟᱹᱲ ᱟᱨ ᱪᱟᱸᱫᱚ ᱵᱟᱵᱟᱣᱟᱜ ᱫᱩᱞᱟᱹᱲ ᱛᱮ ᱤᱧ ᱦᱚᱸ ᱟᱹᱰᱤ ᱵᱮᱥ ᱟᱨ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱤᱱᱟᱹᱜ ᱦᱚᱲ ᱤᱭᱩᱴᱤᱭᱩᱵᱟᱨ ᱵᱮᱱᱟᱜ ᱯᱮ ᱢᱮᱱᱫᱟ, ᱮᱞᱵᱟᱢ ᱦᱤᱨᱳ ᱵᱮᱱᱟᱜ ᱯᱮ ᱢᱮᱱᱫᱟ, ᱦᱤᱨᱳᱭᱤᱱ ᱵᱮᱱᱟᱜ ᱯᱮ ᱢᱮᱱᱫᱟ, ᱟᱨ ᱛᱤᱱᱟᱹᱜ ᱜᱮ ᱱᱚᱣᱟ ᱠᱨᱤᱭᱮᱴᱟᱨ, ᱭᱟᱱᱤ ᱠᱤ ᱤᱭᱩᱴᱤᱭᱩᱵᱟᱨ ᱥᱮ ᱱᱚᱣᱟ ᱵᱷᱤᱰᱤᱭᱳ ᱵᱮᱱᱟᱣ ᱦᱚᱲ ᱯᱮ ᱵᱮᱱᱟᱜ ᱯᱮ ᱢᱮᱱ ᱡᱚᱝ ᱠᱟᱱᱟ᱾ ᱛᱚ ᱜᱟᱛᱮ ᱠᱚ, ᱪᱮᱫ ᱟᱯᱮ ᱯᱮ ᱵᱟᱲᱟᱭᱟ ᱤᱭᱩᱴᱤᱭᱩᱵᱽ ᱠᱷᱚᱱ ᱛᱤᱱᱟᱹᱜ ᱟᱨᱱᱤᱝᱚᱜ ᱠᱟᱱᱟ? ᱦᱚᱲ ᱠᱚ ᱢᱮᱱᱟ ᱞᱟᱠᱷ ᱞᱟᱠᱷ ᱴᱟᱠᱟ ᱯᱚᱭᱥᱟ ᱠᱟᱢᱟᱜ ᱠᱟᱱᱟ, ᱠᱟᱨᱳᱲ ᱴᱟᱠᱟ ᱠᱟᱢᱟᱜ ᱠᱟᱱᱟ, ᱟᱢᱤᱨ ᱯᱚᱛᱤ ᱠᱚ ᱵᱮᱱᱟᱜ ᱠᱟᱱᱟ, ᱵᱮᱱᱟᱜ ᱠᱟᱱᱟ ᱠᱚ᱾ ᱢᱮᱱᱠᱷᱟᱱ ᱱᱚᱣᱟ ᱨᱮ ᱥᱚᱨᱛ ᱢᱮᱱᱟᱜᱼᱟ᱾ ᱟᱸᱡᱚᱢ ᱯᱮ ᱥᱮ ᱵᱟᱝ? ᱯᱟᱹᱛᱭᱟᱹᱣ ᱟᱯᱮ ᱥᱮ ᱵᱟᱝ? ᱜᱟᱛᱮ ᱠᱚ, ᱤᱭᱩᱴᱤᱭᱩᱵᱽ ᱨᱮ ᱯᱚᱭᱥᱟ ᱠᱟᱢᱟᱣ ᱟᱹᱰᱤ ᱜᱮ ᱢᱩᱥᱠᱤᱞᱟ, ᱟᱹᱰᱤ ᱜᱮ ᱢᱩᱥᱠᱤᱞᱟ᱾ ᱩᱱᱠᱩ ᱵᱷᱤᱰᱤᱭᱳ ᱨᱮᱠᱚ ᱞᱟᱹᱭ ᱛᱟᱵᱚᱱᱟ, ᱟᱫᱟᱨ ᱤᱭᱩᱴᱤᱭᱩᱵᱟᱨ ᱠᱚ, ᱛᱚ ᱩᱱᱠᱩᱣᱟᱜ ᱠᱟᱛᱷᱟ ᱛᱮ ᱟᱞᱚᱯᱮ ᱥᱮᱱᱚᱜ ᱛᱟᱵᱚᱱᱟ, ᱵᱟᱝᱠᱷᱟᱱ ᱟᱯᱮ ᱫᱚᱯᱮ ᱛᱷᱟᱠᱟᱣ ᱧᱟᱢ ᱪᱟᱵᱟᱜᱼᱟ᱾ ᱪᱮᱫ ᱯᱚᱭᱥᱟ ᱜᱮ ᱵᱟᱝ ᱧᱟᱢᱚᱜ ᱠᱟᱱᱟ᱾ ᱚᱠᱚᱭ ᱢᱮᱱᱫᱟ ᱯᱚᱭᱥᱟ ᱠᱟᱢᱟᱜ ᱠᱟᱱᱟ? ᱵᱟᱴ ᱮᱱᱴᱟᱨᱴᱮᱱᱢᱮᱱᱴ ᱠᱟᱱᱟ᱾ ᱪᱮᱫᱟᱜ ᱤᱧ ᱢᱮᱱᱫᱟ ᱱᱚᱣᱟ ᱠᱟᱛᱷᱟ? ᱟᱸᱡᱚᱢ ᱯᱮ᱾ ᱡᱟᱦᱟᱸᱭ ᱜᱮ ᱮᱞᱵᱟᱢ ᱵᱮᱱᱟᱣ ᱯᱮ ᱢᱮᱱ ᱡᱚᱝ ᱠᱟᱱᱟ, ᱠᱚᱲᱟ ᱠᱚ, ᱠᱷᱟᱥ ᱠᱟᱨ ᱱᱮᱛᱟᱨ ᱱᱤᱭᱟᱹ ᱡᱩᱜᱽ ᱨᱮ ᱟᱹᱰᱤ ᱟᱭᱢᱟ ᱢᱮᱱᱟᱜ ᱠᱚᱣᱟ, ᱵᱷᱤᱰᱤᱭᱳ ᱠᱚ ᱵᱮᱱᱟᱣ ᱛᱟᱵᱚᱱᱟ ᱱᱟᱣᱟ ᱱᱟᱣᱟ᱾ ᱛᱚ ᱤᱧ ᱫᱩᱧ ᱢᱮᱱᱟ, ᱡᱩᱫᱤ ᱟᱢ ᱴᱷᱮᱱ ᱵᱟᱡᱮᱴ ᱢᱮᱱᱟᱜᱼᱟ, ᱪᱟᱨ ᱯᱟᱸᱪᱴᱤ ᱵᱷᱤᱰᱤᱭᱳ ᱵᱮᱱᱟᱣ ᱞᱟᱹᱜᱤᱫ ᱡᱩᱫᱤ ᱵᱟᱡᱮᱴ ᱢᱮᱱᱟᱜ ᱛᱟᱢᱟ, ᱛᱚᱵᱮ ᱮᱞᱵᱟᱢ ᱨᱮ ᱦᱤᱡᱩᱜ ᱢᱮ᱾ ᱪᱮᱫᱟᱜ ᱤᱧ ᱢᱮᱱᱫᱟ, ᱵᱩᱡᱷᱟᱹᱣ ᱟᱯᱮ᱾ ᱡᱩᱫᱤ ᱪᱟᱨ ᱯᱟᱸᱪᱴᱤ ᱵᱷᱤᱰᱤᱭᱳ ᱵᱮᱱᱟᱣ ᱨᱮᱱᱟᱜ ᱵᱟᱡᱮᱴ ᱵᱟᱹᱱᱩᱜ ᱛᱟᱢᱟ, ᱛᱚᱵᱮ ᱟᱞᱚᱢ ᱦᱮᱡ ᱦᱟᱛᱟᱲᱚᱜᱼᱟ᱾ ᱮᱞᱵᱟᱢ, ᱡᱟᱦᱟᱸᱭ ᱠᱚ ᱤᱭᱩᱴᱤᱭᱩᱵ ᱥᱮ ᱡᱟᱦᱟᱸᱭ ᱠᱚ ᱚᱠᱚᱭ ᱮᱞᱵᱟᱢ ᱵᱮᱱᱟᱣᱮᱫ ᱠᱟᱱᱟ, ᱩᱱᱠᱩ ᱡᱚᱛᱚ ᱦᱚᱲᱟᱜ ᱠᱟᱛᱷᱟ ᱫᱚ ᱵᱟᱹᱧ ᱞᱟᱹᱭᱫᱟ, ᱟᱫᱷᱟ ᱦᱚᱲ ᱫᱚ ᱟᱹᱰᱤ ᱩᱥᱟᱹᱨᱟ ᱠᱚ ᱵᱷᱟᱭᱨᱟᱞᱚᱜ ᱠᱟᱱᱟ, ᱟᱨ ᱟᱫᱷᱟ ᱦᱚᱲ ᱫᱚ ᱟᱹᱰᱤ ᱥᱚᱞᱳ ᱛᱮ ᱯᱟᱸᱪᱴᱤ, ᱪᱷᱚᱴᱤ, 10ᱴᱤ ᱦᱟᱹᱵᱤᱡ ᱠᱚ ᱵᱷᱤᱰᱤᱭᱳ ᱠᱚ ᱵᱮᱱᱟᱣ ᱮᱫᱟ, ᱯᱷᱤᱨ ᱵᱷᱤ ᱪᱮᱱᱮᱞ ᱵᱟᱝ ᱢᱚᱱᱮᱴᱟᱭᱤᱡᱚᱜ ᱠᱟᱱ ᱛᱟᱠᱚᱣᱟ, ᱥᱟᱵᱥᱠᱨᱟᱭᱵᱟᱨ ᱵᱟᱠᱚ ᱯᱩᱨᱟᱹᱜ ᱠᱟᱱᱟ, ᱣᱟᱪ ᱴᱟᱭᱤᱢ ᱵᱟᱝ ᱯᱩᱨᱟᱹᱜ ᱠᱟᱱᱟ᱾ ᱛᱚ ᱡᱟᱦᱟᱸ ᱛᱤᱱᱟᱹᱜ ᱯᱮ ᱦᱩᱫᱤᱥ ᱮᱫᱟ ᱵᱟᱝ, ᱢᱚᱱᱮᱴᱟᱭᱤᱡᱽ ᱮᱱ ᱠᱷᱟᱱ 1000 ᱥᱟᱵᱥᱠᱨᱟᱭᱵᱟᱨ ᱯᱩᱨᱟᱹᱱᱟ, ᱯᱷᱤᱨ 4000 ᱣᱟᱪ ᱴᱟᱭᱤᱢ, ᱭᱟᱱᱤ ᱠᱤ ᱱᱚᱣᱟ ᱯᱮ ᱦᱩᱫᱤᱥᱚᱜ ᱠᱟᱱᱟ ᱵᱚᱞᱮ ᱟᱹᱰᱤ ᱩᱥᱟᱹᱨᱟ ᱜᱮ ᱯᱩᱨᱟᱹᱜᱼᱟ ᱟᱨ ᱢᱚᱱᱤᱴᱟᱭᱤᱡᱽ ᱥᱟᱶᱛᱮ ᱯᱚᱭᱥᱟ ᱟᱨᱱᱤᱝ ᱦᱩᱭᱩᱜᱼᱟ᱾ ᱛᱚ ᱱᱚᱝᱠᱟ ᱵᱤᱞᱠᱩᱞ ᱵᱟᱝ ᱠᱟᱱᱟ᱾ ᱡᱟᱵ ᱢᱚᱱᱤᱴᱟᱭᱤᱡᱽ ᱠᱟᱛᱮ ᱯᱷᱤᱨ $100 ᱛᱤᱱ ᱦᱟᱹᱵᱤᱡ ᱵᱟᱝ ᱯᱩᱨᱟᱹᱜᱼᱟ, ᱛᱚ ᱯᱚᱭᱥᱟ ᱵᱟᱯᱮ ᱧᱟᱢᱟ᱾ ᱟᱨ ᱪᱮᱫᱟᱜ ᱤᱧ ᱢᱮᱱᱫᱟ ᱡᱮ ᱪᱟᱨ ᱯᱟᱸᱪᱴᱤ ᱵᱷᱤᱰᱤᱭᱳ ᱨᱮᱱᱟᱜ ᱡᱩᱫᱤ ᱵᱟᱡᱮᱴ ᱢᱮᱱᱟᱜ ᱛᱟᱯᱮᱭᱟ, ᱛᱚ ᱤᱭᱩᱴᱤᱭᱩᱵᱽ ᱨᱮ ᱦᱤᱡᱩᱜ ᱛᱟᱵᱚᱱ ᱯᱮ᱾ ᱢᱤᱫᱴᱮᱡ ᱵᱷᱤᱰᱤᱭᱳᱢ ᱵᱮᱱᱟᱣᱟ, ᱛᱚ ᱟᱢᱟᱜ ᱡᱩᱫᱤ ᱢᱚᱱᱤᱴᱟᱭᱤᱡᱚᱜ ᱠᱟᱱ ᱛᱟᱢᱟ, ᱴᱷᱤᱠ ᱜᱮᱭᱟ, ᱢᱚᱱᱤᱴᱟᱭᱤᱡᱚᱜ ᱛᱟᱢᱟ᱾ ᱠᱩᱪ ᱠᱩᱪ ᱦᱚᱲᱟᱜ ᱭᱟᱱᱤ ᱠᱤ ᱢᱚᱱᱤᱴᱟᱭᱤᱡᱽ ᱦᱚᱸ ᱵᱟᱝ ᱢᱚᱱᱤᱴᱟᱭᱤᱡᱚᱜ ᱠᱟᱱᱟ, 200-300 ᱥᱟᱵᱥᱠᱨᱟᱭᱵᱟᱨ ᱠᱚ ᱦᱩᱭᱩᱜ ᱠᱟᱱᱟ ᱢᱤᱫᱴᱮᱡ ᱵᱷᱤᱰᱤᱭᱳ ᱨᱮ᱾ ᱟᱨ ᱠᱩᱪ ᱠᱩᱪ ᱦᱚᱲᱟᱜ ᱢᱤᱫᱴᱮᱡ ᱵᱷᱤᱰᱤᱭᱳ ᱨᱮᱜᱮ ᱭᱟᱱᱤ ᱠᱤ 1000ᱮ ᱯᱟᱨᱚᱢ ᱫᱟ, ᱯᱷᱤᱨ ᱣᱟᱪ ᱴᱟᱭᱤᱢ ᱦᱚᱸ ᱯᱩᱨᱟᱹᱜ ᱠᱟᱱᱟ᱾ ᱛᱚ ᱚᱱᱟᱨᱮ ᱡᱩᱫᱤ ᱟᱪᱪᱷᱟ ᱠᱳᱣᱟᱞᱤᱴᱤ ᱵᱟᱞᱟᱢ ᱵᱮᱱᱟᱣ ᱫᱟ, ᱛᱚᱵᱮ ᱟᱹᱱᱤᱡ ᱜᱮ ᱦᱩᱭᱩᱜᱼᱟ᱾ ᱯᱷᱤᱨ ᱫᱚᱥᱟᱨ ᱵᱷᱤᱰᱤᱭᱳᱢ ᱵᱮᱱᱟᱣ, ᱛᱚᱵᱮ ᱟᱢᱟᱜ ᱯᱚᱭᱥᱟ ᱦᱩᱭᱩᱜ ᱛᱟᱢᱟ ᱥᱮ ᱟᱢᱟᱜ ᱰᱚᱞᱟᱨ ᱯᱩᱨᱟᱹᱜ ᱛᱟᱢᱟ᱾ ᱯᱷᱤᱨ ᱚᱱᱟ ᱨᱮᱦᱚᱸ ᱰᱚᱞᱟᱨ ᱡᱩᱫᱤ $100 ᱵᱟᱝ ᱯᱩᱨᱟᱹᱣ ᱞᱮᱱ ᱛᱟᱢ ᱠᱷᱟᱱ, ᱯᱷᱤᱨ ᱡᱩᱫᱤ ᱯᱷᱟᱥᱴᱟᱜ ᱵᱷᱤᱰᱤᱭᱳ ᱪᱟᱞᱟᱣᱮᱱ ᱛᱟᱢᱟ 5-6 ᱞᱟᱠᱷ, ᱛᱚ 5-6 ᱞᱟᱠᱷ ᱪᱟᱞᱟᱣᱮᱱ ᱛᱟᱢ ᱠᱷᱟᱡ 2-3 ᱞᱟᱠᱷ ᱛᱮᱜᱮ ᱟᱢᱟᱜ ᱯᱟᱥᱮᱡ ᱢᱚᱱᱮᱴᱟᱭᱤᱡᱚᱜ ᱛᱟᱢᱟ, 3-4 ᱞᱟᱠᱷ ᱛᱮᱜᱮ ᱢᱚᱱᱮᱴᱟᱭᱤᱡᱚᱜ ᱛᱟᱢᱟ᱾ ᱯᱷᱤᱨ ᱰᱚᱞᱟᱨ ᱞᱮᱠᱷᱟᱜ ᱛᱟᱢᱟ, ᱰᱚᱞᱟᱨ ᱨᱮ ᱟᱨᱦᱚᱸ ᱟᱹᱰᱤ ᱟᱭᱢᱟ ᱵᱷᱤᱭᱩᱡᱽ ᱡᱟᱹᱨᱩᱲᱟ᱾ ᱛᱚ ᱯᱷᱤᱨ ᱵᱷᱤ ᱮᱱᱦᱚᱸ ᱩᱥᱟᱹᱨᱟ ᱡᱟᱱᱤ ᱠᱤ $7 ᱥᱮ, ᱥᱚᱨᱤ, 7 ᱞᱟᱠᱷ, 5 ᱞᱟᱠᱷ ᱛᱮᱫᱚ ᱵᱟᱝ ᱦᱩᱭᱩᱜᱼᱟ, ᱰᱚᱞᱟᱨ ᱵᱟᱝ ᱯᱩᱨᱟᱹᱜ ᱛᱟᱢᱟ᱾ ᱛᱤᱱ ᱦᱟᱹᱵᱤᱡ 20-21 ᱞᱟᱠᱷ ᱵᱟᱭ ᱛᱤᱭᱟᱹᱜ ᱛᱟᱢᱟ ᱥᱮ 18 ᱞᱟᱠᱷ ᱞᱟᱜᱽᱵᱷᱟᱜᱽ ᱨᱤᱧ ᱞᱟᱹᱭ ᱟᱯᱮ ᱠᱟᱱᱟ, ᱛᱚᱵᱮ ᱵᱟᱝ ᱯᱩᱨᱟᱹᱜᱼᱟ ᱰᱚᱞᱟᱨ᱾ ᱚᱱᱟ ᱤᱭᱟᱹᱛᱮ ᱡᱩᱫᱤ ᱯᱟᱸᱪ ᱪᱷᱚᱴᱤ ᱵᱷᱤᱰᱤᱭᱳ ᱵᱮᱱᱟᱣ ᱨᱮᱱᱟᱜ ᱡᱩᱫᱤ ᱵᱟᱡᱮᱴ ᱢᱮᱱᱟᱜ ᱛᱟᱯᱮᱭᱟ, ᱛᱚᱵᱮ ᱵᱮᱱᱟᱣ ᱛᱟᱵᱚᱱ ᱯᱮ᱾ ᱟᱨ ᱯᱷᱤᱨ ᱪᱮᱫ ᱤᱧ ᱢᱮᱱᱮᱫ ᱠᱟᱱ, ᱯᱷᱤᱨ ᱫᱚᱥᱨᱟ ᱥᱟᱨᱛ, ᱡᱩᱫᱤ ᱟᱢ ᱴᱷᱮᱱ ᱪᱮᱫ ᱠᱚ ᱢᱮᱱᱟ, ᱡᱩᱫᱤ ᱟᱢ ᱴᱷᱮᱱ ᱫᱟᱲᱮ ᱢᱮᱱᱟᱜ ᱛᱟᱢᱟ ᱥᱮ ᱪᱮᱫ ᱠᱚ ᱢᱮᱱᱟ, ᱟᱢ ᱴᱷᱮᱱ ᱯᱨᱚᱛᱤᱵᱷᱟ ᱢᱮᱱᱟᱜᱼᱟ ᱡᱮ ᱟᱭᱢᱟ ᱞᱮᱠᱟᱱ ᱡᱤᱱᱤᱥ ᱟᱢᱮᱢ ᱵᱟᱲᱟᱭᱟ, ᱵᱷᱤᱰᱤᱭᱳ ᱚᱠᱟ ᱞᱮᱠᱟᱴᱟᱜ, ᱪᱮᱫ ᱠᱚᱱᱴᱮᱱᱴ ᱵᱷᱤᱰᱤᱭᱳᱢ ᱵᱮᱱᱟᱣᱮᱫ ᱠᱟᱱᱟ, ᱡᱩᱫᱤ ᱟᱢ ᱜᱮ ᱥᱟᱱᱟᱢᱮᱢ ᱵᱮᱱᱟᱣᱮᱫ ᱠᱟᱱᱟ, ᱮᱞᱵᱟᱢ ᱡᱮᱭᱥᱮᱢ ᱵᱮᱱᱟᱣ ᱮᱫᱟ, ᱯᱷᱤᱨ ᱟᱢᱟᱜ ᱢᱮᱱᱟᱜ ᱛᱟᱢᱟ ᱠᱮᱢᱨᱟ ᱢᱮᱱᱟᱜ ᱛᱟᱢᱟ, ᱯᱷᱤᱨ ᱥᱴᱩᱰᱤᱭᱳ ᱢᱮᱱᱟᱜ ᱛᱟᱢᱟ, ᱥᱮᱨᱮᱧ ᱟᱢ ᱜᱮᱢ ᱚᱞ ᱮᱫᱟ, ᱯᱷᱤᱨ ᱭᱟᱱᱤ ᱠᱤ ᱠᱩᱪ ᱫᱳ ᱛᱤᱱ ᱪᱤᱡᱽ ᱟᱢᱮᱢ ᱪᱤᱠᱟᱹᱭᱮᱫᱟ ᱥᱮ ᱡᱟᱱᱠᱟᱨᱤ ᱢᱮᱱᱟᱜ ᱛᱟᱢᱟ, ᱥᱮ ᱭᱟᱱᱤ ᱠᱤ ᱥᱤᱥᱴᱮᱢ ᱢᱮᱱᱟᱜ ᱛᱟᱢᱟ, ᱵᱷᱤᱰᱤᱭᱳ ᱮᱰᱤᱴ ᱫᱟᱢ, ᱛᱚᱵᱮ ᱱᱚᱣᱟ ᱠᱚ ᱡᱩᱫᱤᱢ ᱵᱟᱲᱟᱭ ᱠᱷᱟᱡ ᱫᱚ ᱟᱢᱟᱜ ᱯᱨᱚᱯᱷᱤᱴ ᱦᱩᱭᱩᱜᱼᱟ᱾ ᱟᱨ ᱡᱩᱫᱤ ᱥᱚᱵ ᱠᱩᱪ ᱜᱟᱱᱟᱢ ᱚᱞ ᱦᱚᱪᱚᱭᱮᱫ ᱠᱚᱣᱟ, ᱯᱷᱤᱨ ᱠᱮᱢᱨᱟᱢᱮᱱᱮᱢ ᱢᱟᱸᱜᱟᱣᱮᱫ ᱠᱚᱣᱟ, ᱯᱷᱤᱨ ᱰᱟᱭᱨᱮᱠᱴᱚᱨᱮᱢ ᱢᱟᱸᱜᱟᱣᱫᱮ ᱠᱟᱱᱟ, ᱛᱚ ᱟᱢᱟᱜ ᱵᱩᱡᱷᱟᱹᱣ ᱢᱮ ᱯᱚᱭᱥᱟ, ᱟᱢᱟᱜ ᱛᱤᱱᱟᱹᱜ ᱵᱷᱤᱰᱤᱭᱳ ᱪᱟᱞᱟᱜ ᱛᱟᱢ ᱛᱮ ᱟᱢ ᱯᱚᱭᱥᱟ ᱨᱩᱣᱟᱹᱲᱚᱜ ᱛᱟᱢᱟ᱾ ᱱᱚᱣᱟ ᱵᱩᱡᱷᱟᱹᱣ ᱛᱟᱵᱚᱱ ᱯᱮ᱾ ᱡᱩᱫᱤ ᱟᱢᱮᱢ ᱵᱟᱲᱟᱭᱟ, ᱯᱟᱹᱦᱤᱞ ᱟᱢ ᱪᱮᱫ ᱢᱮ᱾ ᱡᱩᱫᱤ ᱟᱢ ᱠᱮᱢᱨᱟᱢᱮᱱ ᱠᱟᱱᱟᱢ, ᱠᱮᱢᱨᱟ ᱢᱮᱱᱟᱜ ᱛᱟᱢᱟ, ᱯᱷᱤᱨ ᱥᱮᱨᱮᱧ ᱚᱞ ᱫᱟᱢ, ᱟᱢ ᱜᱮᱢ ᱥᱮᱨᱮᱧ ᱫᱟ, ᱵᱟᱥ, ᱛᱚᱵᱮ ᱫᱚ ᱮᱱᱦᱚᱸ ᱠᱩᱪ ᱞᱟᱵᱷ ᱦᱩᱭᱩᱜᱼᱟ᱾ ᱟᱢ ᱴᱷᱮᱱ ᱥᱴᱩᱰᱤᱭᱳ ᱵᱟᱹᱱᱩᱜ ᱛᱟᱢᱟ, ᱴᱷᱤᱠ ᱜᱮᱭᱟ, ᱟᱞᱟᱜᱽ ᱵᱟᱛ ᱠᱟᱱᱟ, ᱚᱠᱚᱭᱟᱜ ᱥᱴᱩᱰᱤᱭᱳ ᱢᱮᱱᱟᱜᱼᱟ ᱚᱸᱰᱮᱢ ᱨᱮᱠᱚᱨᱰᱤᱝ ᱦᱚᱪᱚᱭᱮᱫᱟ, ᱛᱚ ᱨᱩᱣᱟᱹᱲᱚᱜ ᱛᱟᱢᱟ ᱮᱱᱦᱚᱸ᱾ ᱢᱮᱱᱠᱷᱟᱱ ᱡᱩᱫᱤ ᱥᱚᱵ ᱠᱩᱪ ᱟᱢ ᱮᱴᱟᱜ ᱦᱚᱲ ᱩᱯᱚᱨ ᱨᱮ ᱱᱤᱨᱵᱷᱚᱨ ᱢᱮᱱᱟᱢᱟ, ᱛᱚᱵᱮ ᱟᱢᱟᱜ ᱚᱠᱟ ᱴᱤᱢ ᱢᱮᱱᱟᱜᱼᱟ, ᱚᱱᱟ ᱦᱚᱸ ᱵᱟᱢ ᱢᱮᱱᱮᱡᱽ ᱫᱟᱲᱮᱭᱟᱜᱼᱟ, ᱵᱟᱢ ᱪᱟᱞᱟᱣ ᱫᱟᱲᱮᱭᱟᱜᱼᱟ, ᱟᱨ ᱵᱟᱝ ᱪᱟᱞᱟᱜ ᱛᱟᱢᱟ, ᱯᱨᱚᱯᱷᱤᱴ ᱵᱟᱝ ᱦᱩᱭᱩᱜ ᱛᱟᱢᱟ, ᱦᱟᱢᱮᱥᱟ ᱞᱚᱥ ᱟᱨ ᱞᱚᱥ ᱨᱮᱜᱮᱢ ᱛᱟᱦᱮᱱᱟ᱾ ᱚᱱᱟ ᱤᱭᱟᱹᱛᱮ ᱡᱟᱦᱟᱸᱭ ᱠᱚ ᱱᱚᱣᱟ ᱠᱚ ᱡᱩᱫᱤ ᱩᱱᱟᱹᱜ ᱭᱟᱱᱤ ᱠᱤ ᱠᱮᱯᱟᱥᱤᱴᱤ ᱵᱟᱹᱱᱩᱜᱼᱟ ᱥᱮ ᱩᱱᱟᱹᱜ ᱫᱟᱲᱮ ᱵᱟᱹᱱᱩᱜ ᱛᱟᱯᱮᱭᱟ, ᱛᱚᱵᱮ ᱮᱞᱵᱟᱢ ᱵᱮᱱᱟᱣ ᱞᱟᱹᱜᱤᱫ ᱫᱚ ᱟᱞᱚᱯᱮ ᱪᱮᱥᱴᱟᱭ ᱛᱟᱵᱚᱱᱟ᱾ ᱦᱮᱸ, ᱵᱞᱚᱜ ᱵᱮᱱᱟᱣ ᱯᱮ, ᱯᱷᱤᱨ ᱱᱚᱣᱟ ᱡᱷᱚᱛᱚ ᱯᱷᱚᱛᱚ ᱠᱚᱢᱮᱰᱤ ᱠᱚ ᱵᱮᱱᱟᱣ ᱛᱟᱵᱚᱱ ᱯᱮ, ᱚᱠᱟ ᱫᱚ ᱯᱚᱭᱥᱟ ᱤᱱᱵᱷᱮᱥᱴ ᱵᱟᱝ ᱦᱩᱭᱩᱜᱼᱟ, ᱚᱱᱠᱟᱱᱟᱜ ᱵᱷᱤᱰᱤᱭᱳ ᱵᱮᱱᱟᱣ ᱛᱟᱵᱚᱱ ᱯᱮ᱾ ᱟᱨ ᱫᱷᱤᱨᱮ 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 ᱟᱯᱮ ᱞᱟᱦᱟᱜ ᱛᱟᱵᱚᱱ ᱯᱮ, ᱟᱨ ᱵᱟᱫᱽ ᱨᱮ ᱟᱯᱮ ᱮᱞᱵᱟᱢ ᱵᱮᱱᱟᱣ ᱯᱮ᱾ ᱴᱷᱤᱠ, ᱱᱚᱣᱟ ᱵᱷᱤᱰᱤᱭᱳ ᱛᱮ ᱯᱟᱥᱮᱡ ᱯᱮ ᱵᱩᱡᱷᱟᱹᱣ ᱠᱮᱫᱟ᱾ ᱟᱨ ᱢᱟ ᱵᱩᱡᱷᱟᱹᱣ ᱠᱮᱫ ᱠᱷᱟᱡ ᱯᱮ ᱟᱨ ᱤᱧᱟᱹᱜ ᱠᱟᱛᱷᱟ ᱯᱮ ᱯᱟᱹᱛᱭᱟᱹᱜ ᱠᱟᱱ ᱠᱷᱟᱡ ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱟᱱ ᱠᱷᱟᱡ ᱟᱯᱮ ᱯᱮ ᱵᱟᱲᱟᱭᱟ᱾